ᱦᱟᱭ ᱜᱟᱛᱮ ᱠᱚ, ᱤᱧ ᱜᱮ ᱥᱩᱱᱤᱞ ᱟᱨ ᱟᱯᱮ ᱯᱮ ᱧᱮᱞᱮᱫ ᱛᱤᱧᱟ ᱯᱮ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱟᱯᱮ ᱠᱤ ᱤᱭᱩᱴᱩᱵᱟᱨ ᱵᱮᱱᱟᱣ ᱥᱟᱱᱟᱭᱮᱫ ᱯᱮᱭᱟ ᱥᱮ ᱤᱭᱩᱴᱩᱵᱟᱨ ᱵᱮᱱᱟᱣ ᱥᱟᱱᱟᱭᱮᱫ ᱯᱮᱭᱟ ᱥᱮ ᱠᱟᱨᱜᱤᱞ, ᱚᱥᱳᱠ, ᱥᱟᱱᱤ ᱴᱩᱰᱩ ᱞᱮᱠᱟ, ᱩᱱᱠᱩ ᱞᱮᱠᱟ ᱤᱭᱩᱴᱩᱵᱟᱨ ᱵᱮᱱᱟᱣ ᱥᱟᱱᱟᱭᱮᱫ ᱯᱮᱭᱟ? ᱛᱟᱦᱚᱞᱮ ᱪᱮᱫᱟᱜ ᱫᱚ ᱫᱮᱨᱤ? ᱢᱳᱵᱟᱭᱤᱞ ᱨᱟᱠᱟᱵ ᱯᱮ ᱟᱨ ᱢᱳᱵᱟᱭᱤᱞ ᱛᱮ ᱵᱷᱤᱰᱤᱭᱳ ᱥᱩᱴ ᱯᱮ ᱟᱨ ᱢᱳᱵᱟᱭᱤᱞ ᱛᱮ ᱵᱷᱤᱰᱤᱭᱳ ᱨᱟᱠᱟᱵ ᱠᱟᱛᱮ ᱟᱯᱮ ᱵᱷᱤᱰᱤᱭᱳ ᱡᱟᱦᱟᱸ ᱠᱚᱱᱴᱮᱱᱴ ᱜᱮ ᱵᱷᱟᱵᱟᱭ ᱫᱟᱯᱮ ᱠᱚᱨᱟᱣ ᱯᱮ ᱥᱮ ᱚᱱᱟ ᱠᱚᱱᱴᱮᱱᱴ ᱜᱮ ᱟᱯᱮ ᱤᱭᱩᱴᱩᱵᱽ ᱨᱮ ᱟᱯᱞᱳᱰ ᱯᱮ᱾ ᱛᱚᱵᱮ ᱧᱮᱞ ᱯᱮ, ᱡᱮ ᱡᱟᱨ ᱢᱮᱦᱱᱚᱛ ᱛᱮ ᱩᱱᱠᱩ ᱫᱚ ᱥᱮᱬᱟ ᱠᱟᱱᱟ ᱠᱚ, ᱟᱢ ᱦᱚᱸᱢ ᱥᱮᱬᱟ ᱫᱟᱲᱮᱭᱟᱜᱼᱟ᱾ ᱟᱢ ᱦᱚᱸ ᱡᱷᱚᱛᱚ ᱤᱭᱩᱴᱩᱵᱟᱨ ᱜᱮ 0 ᱥᱟᱵᱥᱠᱨᱟᱭᱵᱟᱨ ᱛᱮᱜᱮ ᱥᱴᱟᱨᱴ ᱠᱟᱫᱟ ᱠᱚ᱾ ᱛᱚᱵᱮ ᱱᱤᱛᱚᱜ ᱟᱠᱚ ᱦᱚᱸ ᱱᱚᱝᱠᱟ ᱜᱮ ᱠᱷᱟᱴᱟᱜ ᱠᱟᱱᱟ ᱠᱚ, ᱠᱷᱟᱴᱟ ᱠᱷᱟᱴᱟ ᱛᱮ ᱦᱟᱱᱠᱟᱱ ᱯᱚᱡᱤᱥᱚᱱ ᱨᱮ ᱪᱟᱞᱟᱜ ᱠᱟᱱᱟ ᱠᱚ᱾ ᱛᱚᱵᱮ ᱟᱵᱚ ᱦᱚᱸ ᱡᱮ ᱵᱟᱵᱚ ᱪᱟᱞᱟᱣ ᱫᱟᱲᱮᱭᱟᱜᱼᱟ ᱟᱵᱚ ᱥᱮᱫ, ᱡᱟᱦᱟᱸᱭ ᱟᱠᱚ ᱟᱵᱚ ᱦᱤᱡᱩᱜ ᱞᱟᱹᱜᱤᱫ ᱠᱚ, ᱡᱟᱦᱟᱸᱭ ᱱᱤᱭᱩ ᱠᱨᱤᱭᱮᱴᱟᱨ ᱥᱮ ᱡᱟᱦᱟᱸᱭ ᱟᱨᱚ ᱱᱤᱭᱩ ᱠᱚ ᱢᱮᱱᱟᱜ ᱠᱚᱣᱟ ᱥᱮ ᱡᱟᱦᱟᱸᱭ ᱳᱞᱰ ᱠᱚ ᱢᱮᱱᱟᱜ ᱠᱚᱣᱟ, ᱡᱟᱦᱟᱸᱭ ᱡᱷᱚᱛᱚ ᱦᱚᱲ ᱜᱮ ᱞᱟᱹᱜᱤᱫ ᱜᱤᱧ ᱞᱟᱹᱭᱫᱟ᱾ ᱛᱚ ᱵᱤᱥᱮᱥ ᱠᱟᱛᱮ ᱡᱟᱦᱟᱸᱭ ᱱᱤᱭᱩ ᱦᱮᱱᱟᱜ ᱠᱚᱣᱟ, ᱩᱱᱠᱩ ᱦᱚᱭᱛᱳ ᱵᱷᱟᱵᱟ ᱠᱤ ᱥᱮ ᱟᱠᱚ ᱱᱤᱛᱚᱜ ᱥᱮᱬᱟ ᱥᱮᱬᱟ ᱤᱭᱩᱴᱩᱵᱟᱨ ᱠᱚ ᱵᱮᱱᱟᱣ ᱠᱟᱱᱟ ᱠᱚ, ᱤᱧ ᱱᱤᱛᱚᱜ ᱡᱩᱫᱤ ᱵᱷᱤᱰᱤᱭᱳ ᱠᱚᱨᱟᱣ, ᱤᱧᱟᱹᱜ ᱵᱷᱤᱰᱤᱭᱳ ᱚᱠᱚᱭ ᱧᱮᱞᱟ? ᱱᱚᱣᱟ ᱜᱮ ᱟᱠᱚᱣᱟᱜ ᱵᱚᱦᱚᱜ ᱨᱮ ᱟᱨ ᱱᱚᱣᱟ ᱜᱮ ᱟᱠᱚᱣᱟᱜ ᱢᱚᱱᱮ ᱨᱮ ᱥᱚᱵ ᱥᱚᱢᱚᱭ ᱟᱹᱪᱩᱨᱚᱜ ᱜᱮᱭᱟ᱾ ᱤᱧᱟᱹᱜ ᱵᱷᱤᱰᱤᱭᱳ ᱤᱧ ᱢᱟ ᱟᱯᱞᱳᱰ ᱮᱫᱟ, ᱛᱤᱥ ᱵᱷᱟᱭᱨᱟᱞᱚᱜ ᱛᱤᱧᱟ, ᱛᱤᱥ ᱵᱟᱝᱟ᱾ ᱛᱚᱵᱮ ᱪᱮᱫᱟᱜ ᱟᱫᱚ ᱫᱮᱨᱤ? ᱟᱨᱚ ᱱᱚᱝᱠᱟ ᱠᱤᱪᱷᱩ ᱱᱚᱝᱠᱟ ᱨᱤᱞᱮᱴᱮᱰ ᱦᱚᱲ ᱢᱮᱱᱟᱜ ᱠᱚᱣᱟ ᱡᱮ ᱤᱧ ᱥᱟᱵ ᱢᱮ ᱵᱷᱤᱰᱤᱭᱳᱧ ᱛᱮᱭᱟᱨᱟ, ᱪᱮᱫ ᱛᱤᱧ ᱵᱷᱤᱰᱤᱭᱳ ᱛᱮᱭᱟᱨᱟ, ᱢᱳᱵᱟᱭᱤᱞ ᱦᱚᱸ ᱴᱷᱤᱠ ᱠᱟᱛᱮ ᱡᱩᱛ ᱵᱟᱹᱪᱩᱜ ᱛᱤᱧᱟ, ᱢᱳᱵᱟᱭᱤᱞ ᱦᱚᱸ ᱮᱰᱤᱴ ᱪᱮᱫ ᱞᱮᱠᱟ ᱠᱟᱛᱮ ᱴᱷᱤᱠ ᱠᱟᱛᱮ ᱡᱩᱛ ᱜᱮ ᱵᱟᱹᱪᱩᱜ ᱛᱤᱧᱟ, ᱢᱳᱵᱟᱭᱤᱞ ᱮᱰᱤᱴ ᱪᱮᱫ ᱞᱮᱠᱟ ᱠᱟᱛᱮ ᱟᱨ ᱵᱷᱤᱰᱤᱭᱳᱧ ᱟᱯᱞᱳᱰᱟ ᱪᱮᱫ ᱞᱮᱠᱟ ᱠᱟᱛᱮ? ᱢᱳᱵᱟᱭᱤᱞ ᱡᱩᱫᱤ ᱴᱷᱤᱠ ᱛᱟᱦᱮᱸ ᱠᱚᱜᱼᱟ ᱛᱟᱦᱚᱞᱮ ᱵᱷᱤᱰᱤᱭᱳ ᱵᱷᱟᱜᱤ ᱞᱮᱠᱟᱧ ᱛᱮᱭᱟᱨ ᱠᱟᱜᱼᱟ᱾ ᱛᱚᱵᱮ ᱧᱮᱞ ᱯᱮ ᱜᱟᱛᱮ ᱠᱚ, ᱦᱟᱱᱟ ᱱᱚᱣᱟ ᱥᱚᱵ ᱪᱮᱫ ᱦᱚᱸ ᱵᱟᱝ ᱵᱷᱟᱵᱟᱭ ᱯᱮ᱾ ᱟᱯᱮ ᱫᱚ ᱢᱤᱫᱴᱮᱱ ᱠᱟᱛᱷᱟ ᱜᱮ ᱤᱧ ᱚᱠᱟ ᱠᱟᱛᱷᱟᱧ ᱥᱟᱡᱮᱥᱴ ᱮᱫ ᱯᱮᱭᱟ ᱥᱮ ᱤᱧ ᱚᱠᱟ ᱢᱳᱴᱤᱵᱷᱮᱥᱚᱱ ᱤᱧ ᱮᱢᱟᱜ ᱯᱮᱭᱟ, ᱱᱚᱣᱟ ᱠᱟᱛᱷᱟ ᱜᱮ ᱟᱸᱡᱚᱢ ᱯᱮ᱾ ᱢᱳᱵᱟᱭᱤᱞ ᱦᱮᱱᱟᱜᱼᱟ, ᱢᱳᱵᱟᱭᱤᱞ ᱥᱟᱵ ᱢᱮ, ᱱᱚᱝᱠᱟ ᱥᱟᱵ ᱢᱮ ᱟᱨ ᱢᱳᱵᱟᱭᱤᱞ ᱥᱟᱵ ᱠᱟᱛᱮ ᱜᱮ ᱵᱷᱤᱰᱤᱭᱳ, ᱢᱟᱱᱮ ᱡᱟᱦᱟᱸ ᱟᱢ ᱴᱚᱯᱤᱠ ᱵᱷᱟᱵᱟ ᱠᱟᱫᱟᱢ ᱡᱮ ᱱᱚᱣᱟ ᱴᱚᱯᱤᱠ ᱞᱮ ᱵᱷᱤᱰᱤᱭᱳ ᱛᱮᱭᱟᱨᱟ ᱟᱨ ᱱᱚᱣᱟ ᱴᱚᱯᱤᱠ ᱞᱮ ᱵᱷᱤᱰᱤᱭᱳ ᱛᱮᱭᱟᱨ ᱢᱮ ᱟᱨ ᱵᱷᱤᱰᱤᱭᱳ ᱚᱱᱟ ᱟᱯᱞᱳᱰ ᱢᱮ᱾ ᱟᱢ ᱮᱰᱤᱴ ᱫᱟᱲᱮᱭᱟᱜ ᱟᱢ ᱵᱟᱝ ᱫᱟᱲᱮᱭᱟᱜ ᱟᱢ, ᱟᱢ ᱥᱟᱵ ᱢᱮ ᱮᱰᱤᱴ ᱵᱟᱝ ᱵᱷᱟᱜᱤ ᱵᱟᱝ ᱵᱟᱲᱟᱭᱟᱢ, ᱛᱚᱵᱮ ᱫᱚᱨᱠᱟᱨ ᱵᱟᱹᱪᱩᱜᱼᱟ᱾ ᱦᱚᱲ ᱞᱟᱹᱭᱟ ᱠᱚ ᱟᱢ ᱵᱷᱟᱜᱤ ᱢᱟᱭᱤᱠ ᱢᱤᱫᱴᱤᱡ ᱫᱚᱨᱠᱟᱨ ᱛᱟᱢ, ᱢᱤᱫᱴᱤᱡ ᱢᱟᱱᱮ ᱵᱷᱟᱜᱤ ᱞᱮᱠᱟ ᱢᱤᱫᱴᱤᱡ ᱵᱮᱠᱜᱨᱟᱣᱩᱱᱰ ᱫᱚᱨᱠᱟᱨ ᱛᱟᱢ, ᱚᱱᱟ ᱥᱚᱵ ᱫᱚ ᱵᱟᱝ᱾ ᱧᱮᱞ ᱢᱮ, ᱟᱢᱟᱜ ᱵᱷᱤᱰᱤᱭᱳ ᱨᱮ ᱡᱩᱫᱤ ᱠᱚᱱᱴᱮᱱᱴ, ᱟᱢᱟᱜ ᱵᱷᱤᱰᱤᱭᱳ ᱨᱮ ᱡᱩᱫᱤ ᱫᱚᱢ ᱛᱟᱦᱮᱱᱟ ᱥᱮ, ᱟᱢᱟᱜ ᱵᱷᱤᱰᱤᱭᱳ ᱚᱵᱚᱥᱥᱳᱭ ᱦᱚᱲ ᱠᱚ ᱧᱮᱞᱟ ᱠᱚ᱾ ᱟᱨ ᱧᱮᱞ ᱠᱟᱛᱮ ᱡᱩᱫᱤ ᱦᱚᱲᱟᱜ ᱢᱳᱴᱤᱵᱷᱮᱥᱚᱱ ᱟᱨ ᱦᱚᱲ ᱠᱚ ᱟᱢᱟᱜ ᱵᱷᱤᱰᱤᱭᱳ ᱧᱮᱞ ᱠᱟᱛᱮ ᱡᱩᱫᱤ ᱦᱚᱲᱟᱜ ᱞᱟᱭᱤᱯᱷ ᱨᱮ ᱠᱟᱹᱢᱤ ᱮᱢᱟᱭ ᱥᱮ, ᱛᱟᱦᱚᱞᱮ ᱟᱢᱟᱜ ᱵᱷᱤᱰᱤᱭᱳ ᱧᱮᱞᱟᱢ 100% ᱟᱢᱟᱜ ᱪᱮᱱᱮᱞ ᱵᱷᱤᱭᱩᱡᱽ ᱡᱷᱚᱛᱚ ᱜᱮ ᱜᱨᱳᱜ ᱛᱟᱢᱟ, ᱡᱷᱚᱛᱚ ᱜᱮ ᱦᱤᱡᱩᱜ ᱛᱟᱢᱟ᱾ ᱛᱚ ᱚᱱᱟ ᱠᱟᱛᱷᱟ ᱜᱮ ᱟᱯᱮᱧ ᱢᱮᱱᱟᱜ ᱯᱮᱭᱟ ᱡᱮ ᱟᱯᱮᱭᱟᱜ ᱪᱮᱫ ᱢᱮᱱᱟᱜ ᱛᱟᱯᱮᱭᱟ ᱚᱱᱟ ᱱᱤᱭᱮ ᱜᱮ ᱠᱟᱹᱢᱤ ᱯᱮ᱾ ᱚᱠᱟ ᱵᱟᱹᱪᱩᱜ ᱛᱟᱢᱟ, ᱚᱠᱟ ᱵᱟᱹᱪᱩᱜ ᱛᱟᱢᱟ ᱥᱮ ᱚᱠᱟ ᱢᱮᱱᱟᱜ ᱛᱟᱢᱟ, ᱱᱚᱣᱟ ᱫᱚ ᱵᱟᱝ ᱵᱷᱟᱵᱟᱭ ᱯᱮ᱾ ᱟᱯᱮᱭᱟᱜ ᱡᱩᱫᱤ ᱢᱤᱫᱴᱤᱡ ᱢᱳᱵᱟᱭᱤᱞ ᱢᱮᱱᱟᱜᱼᱟ ᱥᱮ ᱥᱢᱟᱨᱴᱯᱷᱳᱱ, ᱚᱱᱟ ᱥᱢᱟᱨᱴᱯᱷᱳᱱ ᱛᱮᱜᱮ ᱵᱷᱤᱰᱤᱭᱳ ᱛᱮᱭᱟᱨ ᱯᱮ, ᱵᱮᱥ, ᱟᱨ ᱪᱮᱫᱟᱜ ᱫᱮᱨᱤ? ᱛᱚ ᱱᱤᱛᱚᱜ ᱜᱮ ᱠᱚᱨᱟᱣ ᱯᱮ᱾